ᱡᱚᱦᱟᱨ ᱜᱮ᱾ ᱛᱮᱦᱮᱧ ᱯᱟᱨᱜᱟᱱᱟ ᱵᱟᱵᱟ ᱵᱚᱱ ᱧᱟᱢ ᱠᱟᱫᱮᱭᱟ, ᱡᱟᱦᱟᱸ ᱥᱟᱶᱛᱟᱞᱤ ᱢᱤᱰᱤᱭᱟᱢ ᱨᱮᱱᱟᱜ ᱥᱚᱢᱚᱥᱥᱟ, ᱠᱚᱥᱪᱮᱱ ᱨᱮᱱᱟᱜ ᱡᱟᱦᱟᱸ ᱥᱚᱢᱚᱥᱥᱟ ᱛᱟᱦᱮᱸ ᱠᱟᱱᱟ, ᱪᱤᱠᱤᱛᱮ ᱵᱟᱝ ᱦᱮᱡ ᱠᱷᱟᱹᱛᱤᱨ ᱦᱚᱞᱟ ᱮᱱᱵᱷᱟᱭᱨᱚᱱᱢᱮᱱᱴᱟᱞ ᱥᱴᱟᱰᱤ ᱥᱟᱶᱛᱮ ᱢᱚᱰᱟᱨᱱ ᱠᱚᱢᱯᱤᱭᱩᱴᱟᱨ ᱵᱟᱝᱞᱟ ᱢᱟᱫᱽᱫᱷᱚᱢ ᱛᱮ ᱦᱮᱡ ᱟᱠᱟᱱᱟ᱾ ᱚᱱᱟ ᱤᱫᱤ ᱠᱟᱛᱮ ᱡᱟᱦᱟᱸ ᱢᱮᱫᱽᱱᱤᱯᱩᱨ ᱥᱚᱫᱚᱨ ᱛᱚᱞᱞᱟᱴ ᱛᱟᱹᱨᱤ ᱨᱮ ᱠᱟᱹᱢᱤ ᱥᱟᱵ ᱞᱮᱱᱟ ᱜᱟᱯᱟ, ᱱᱚᱭᱟ ᱵᱚᱥᱚᱛ ᱯᱟᱨᱵᱚᱛᱤᱢᱚᱭ ᱥᱤᱠᱠᱷᱟ ᱱᱤᱠᱮᱛᱚᱱ ᱥᱠᱩᱞ ᱜᱷᱮᱨᱟᱣ, ᱚᱱᱟ ᱵᱟᱠᱷᱨᱟ ᱛᱮ ᱛᱮᱦᱮᱧ ᱛᱚᱞᱞᱟᱴ ᱯᱟᱨᱜᱟᱱᱟ ᱵᱟᱵᱟ ᱢᱮᱱᱟᱭᱟ ᱟᱵᱚ ᱥᱩᱨ ᱨᱮ, ᱵᱚᱱ ᱧᱟᱢ ᱟᱠᱟᱫᱮᱭᱟ᱾ ᱚᱱᱟ ᱤᱫᱤ ᱠᱟᱛᱮ ᱛᱮᱦᱮᱧ ᱢᱤᱫ ᱵᱟᱨ ᱠᱟᱛᱷᱟᱭ ᱞᱟᱹᱭ ᱟᱵᱚᱱ ᱠᱟᱱᱟ᱾ ᱥᱟᱱᱟᱢ ᱠᱚᱜᱮ ᱡᱚᱦᱟᱨ᱾ ᱟᱫᱚ ᱡᱟᱦᱟᱸ ᱟᱱᱟᱴ ᱛᱮ ᱥᱮ ᱡᱟᱦᱟᱸ ᱮᱴᱠᱮᱴᱚᱬᱮ ᱠᱟᱨᱚᱱ ᱛᱮ ᱜᱟᱯᱟ ᱥᱠᱩᱞ ᱪᱟᱹᱵᱤ ᱨᱮᱱᱟᱜ ᱠᱟᱛᱷᱟ ᱥᱮ ᱯᱚᱨᱤᱠᱠᱷᱟ ᱥᱮᱱᱴᱟᱨ ᱨᱮᱱᱟᱜ ᱜᱷᱮᱨᱟᱣ ᱨᱮᱱᱟᱜ ᱠᱟᱛᱷᱟ ᱜᱚᱴᱟ ᱞᱮᱱᱟ ᱢᱮᱫᱤᱱᱯᱩᱨ ᱛᱚᱞᱞᱟᱴ ᱯᱟᱦᱴᱟ ᱠᱷᱚᱱ, ᱚᱱᱟ ᱞᱮᱠᱟᱛᱮ ᱥᱟᱱᱟᱢ ᱥᱠᱩᱞ ᱨᱮᱜᱮ ᱥᱮ ᱱᱚᱣᱟ ᱵᱞᱚᱠ ᱨᱮ, ᱛᱷᱟᱱᱟ ᱨᱮ ᱜᱚᱴᱟ ᱜᱮ ᱪᱤᱴᱷᱤ ᱮᱢ ᱞᱮᱱᱟ᱾ ᱟᱨ ᱚᱱᱟ ᱥᱟᱶᱛᱮ ᱱᱚᱣᱟ ᱥᱳᱥᱟᱞ ᱢᱤᱰᱤᱭᱟ ᱨᱮᱦᱚᱸ ᱟᱲᱟᱜ ᱞᱮᱱᱟ ᱡᱮ ᱜᱤᱫᱽᱨᱟᱹᱣᱟᱜ ᱦᱟᱞ ᱦᱚᱠᱤᱠᱚᱛ ᱧᱮᱞ ᱠᱟᱛᱮ᱾ ᱟᱫᱚ ᱚᱱᱟ ᱞᱮᱠᱟ ᱛᱮᱜᱮ ᱛᱮᱦᱮᱧ ᱫᱚ ᱥᱮᱛᱟᱜ ᱠᱷᱚᱱ ᱜᱮ ᱚᱱᱟ ᱨᱮᱱᱟᱜ ᱠᱟᱹᱢᱤ ᱨᱮ ᱛᱟᱦᱮᱸ ᱦᱩᱭ ᱞᱮᱱᱟ᱾ ᱟᱨ ᱚᱱᱟ ᱞᱮᱠᱟᱛᱮ ᱡᱮ ᱡᱟᱦᱟᱸ ᱞᱮᱠᱟ ᱛᱮᱜᱮ ᱢᱤᱫᱴᱟᱝ ᱥᱚᱢᱟᱫᱷᱟᱱ ᱨᱮᱱᱟᱜ ᱦᱚᱨ ᱫᱚ ᱩᱰᱩᱝ ᱦᱩᱭᱩᱜ ᱜᱮᱭᱟ᱾ ᱟᱨ ᱵᱟᱝᱠᱷᱟᱱ ᱜᱟᱯᱟ ᱯᱚᱨᱤᱠᱠᱷᱟ ᱥᱮᱱᱴᱟᱨ ᱚᱱᱤᱨᱫᱤᱥᱴᱚ ᱠᱟᱞ ᱜᱷᱮᱨᱟᱣ ᱨᱮᱱᱟᱜ ᱠᱚᱨᱢᱚᱥᱩᱪᱤ ᱥᱟᱵ ᱞᱮᱱᱟ᱾ ᱟᱫᱚ ᱡᱟᱭᱦᱳᱠ, ᱟᱯᱮ ᱴᱷᱮᱱ ᱮᱠᱪᱩᱭᱮᱞᱤ ᱥᱚᱢᱚᱥᱥᱟᱴᱟᱜ ᱫᱚ ᱡᱟᱦᱟᱸ ᱦᱩᱭ ᱞᱮᱱᱟ, ᱡᱮ ᱩᱱᱠᱩ ᱯᱟᱹᱴᱷᱩᱣᱟᱹ ᱠᱚᱣᱟᱜ ᱥᱟᱵᱡᱮᱠᱴ ᱛᱟᱦᱮᱸ ᱠᱟᱱᱟ ᱤᱱᱵᱷᱟᱨᱢᱮᱱᱴᱟᱞ ᱥᱴᱟᱰᱤ᱾ ᱟᱫᱚ ᱚᱱᱟ ᱫᱚ ᱡᱮᱦᱮᱛᱩ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱠᱚᱥᱪᱮᱱ ᱫᱚ ᱦᱩᱭ ᱨᱮᱱᱟᱜ ᱠᱟᱛᱷᱟ ᱛᱟᱦᱮᱸ ᱠᱟᱱᱟ ᱥᱟᱱᱛᱟᱲᱤ ᱢᱤᱰᱤᱭᱟᱢ ᱛᱮᱜᱮ ᱥᱮ ᱥᱟᱱᱛᱟᱲᱤ ᱢᱟᱫᱽᱫᱷᱚᱢ ᱛᱮᱜᱮ᱾ ᱟᱫᱚ ᱚᱱᱟ ᱩᱱᱠᱩᱣᱟᱜ ᱡᱟᱦᱟᱸ ᱠᱚᱥᱪᱮᱱ ᱦᱮᱡ ᱟᱠᱟᱱᱟ, ᱚᱱᱟ ᱫᱚ ᱵᱟᱝᱞᱟ ᱢᱟᱫᱽᱫᱷᱚᱢ ᱨᱮᱱᱟᱜ ᱠᱚᱥᱪᱮᱱ ᱜᱮᱠᱚ ᱮᱢ ᱟᱠᱟᱫ ᱠᱚᱣᱟ᱾ ᱥᱚᱢᱚᱥᱥᱟ ᱫᱚ ᱱᱤᱭᱟᱹ, ᱱᱚᱣᱟ ᱥᱚᱢᱚᱥᱥᱟ ᱮᱜᱮᱱᱥᱴ ᱨᱮ ᱥᱮ ᱱᱚᱣᱟ ᱵᱤᱨᱩᱫᱽ ᱨᱮ ᱚᱱᱟ ᱫᱚ ᱦᱚᱦᱚ ᱞᱮᱱᱟ᱾ ᱟᱨ ᱚᱱᱟ ᱞᱮᱠᱟᱛᱮ ᱱᱚᱜᱼᱚᱭ ᱡᱟᱦᱟᱸ ᱛᱮᱦᱮᱧ ᱡᱮᱞᱟ ᱨᱮ ᱪᱟᱞᱟᱣ ᱦᱩᱭ ᱞᱮᱱᱟ, ᱰᱤᱮᱢ ᱥᱟᱞᱟᱜ, ᱛᱟᱨᱯᱚᱨᱮ ᱰᱤᱟᱭ ᱥᱟᱞᱟᱜ, ᱚᱱᱟ ᱥᱟᱶᱛᱮ ᱮᱰᱩᱠᱮᱥᱚᱱ ᱠᱟᱣᱩᱱᱥᱤᱞ ᱥᱟᱞᱟᱜ ᱟᱨ ᱚᱱᱟ ᱥᱟᱶᱛᱮ ᱮᱥᱯᱤ ᱥᱟᱞᱟᱜ ᱜᱟᱞᱢᱟᱨᱟᱣ ᱠᱟᱛᱮ ᱢᱤᱫᱴᱟᱝ ᱥᱤᱫᱽᱫᱷᱟᱱᱛᱚ ᱠᱚ, ᱟᱞᱮ ᱩᱱᱠᱩ ᱱᱚᱣᱟ ᱥᱤᱫᱽᱫᱷᱟᱱᱛᱚ ᱞᱮ ᱞᱟᱹᱭᱟᱫ ᱠᱚ ᱛᱟᱦᱮᱸᱫ ᱡᱮ ᱩᱱᱠᱩ ᱜᱤᱫᱽᱨᱟᱹ ᱡᱟᱦᱟᱸᱭ ᱵᱟᱝᱞᱟ ᱯᱨᱚᱥᱱᱚ ᱠᱚ ᱧᱟᱢ ᱟᱠᱟᱫᱟ, ᱩᱱᱠᱩ ᱫᱚᱦᱲᱟ ᱠᱟᱨᱛᱮ ᱟᱨᱚ ᱥᱟᱱᱛᱟᱲᱤ ᱛᱮ ᱚᱞᱪᱤᱠᱤ ᱟᱠᱷᱚᱨ ᱛᱮ ᱡᱟᱛᱮ ᱠᱚᱥᱪᱮᱱ ᱠᱚ ᱧᱟᱢ ᱢᱟ, ᱫᱚᱦᱲᱟ ᱠᱟᱨᱛᱮ ᱯᱚᱨᱤᱠᱠᱷᱟ ᱠᱚ ᱦᱟᱛᱟᱣ ᱨᱩᱣᱟᱹᱲ ᱢᱟ, ᱤᱱᱟᱹ ᱠᱟᱛᱷᱟ ᱜᱮᱞᱮ ᱢᱮᱛᱟᱜ ᱠᱚᱣᱟ᱾ ᱟᱫᱚ ᱩᱱᱠᱩ ᱢᱤᱫᱴᱟᱝ ᱠᱟᱛᱷᱟ ᱱᱚᱣᱟ ᱠᱚ ᱞᱟᱹᱭ ᱠᱮᱫᱟ, ᱫᱩᱠ ᱠᱚ ᱥᱚᱫᱚᱨ ᱠᱮᱫᱟ ᱡᱮ ᱱᱚᱣᱟ ᱫᱚ ᱨᱟᱡᱽᱡᱚ ᱞᱮᱵᱮᱞ ᱠᱷᱚᱱ ᱥᱮ ᱯᱚᱱᱚᱛ ᱞᱮᱵᱮᱞ ᱠᱷᱚᱱ ᱜᱮ ᱚᱱᱟ ᱫᱚᱠᱚ ᱴᱷᱤᱠ ᱠᱟᱫᱟ᱾ ᱟᱫᱚ ᱚᱱᱟ ᱞᱮᱠᱟ ᱛᱮᱫᱚ ᱦᱳᱭᱛᱳ ᱟᱞᱮ ᱫᱚ ᱵᱟᱞᱮ ᱴᱷᱤᱠ ᱫᱟᱲᱮᱭᱟᱜᱼᱟ ᱯᱨᱚᱥᱱᱚ ᱫᱚ᱾ ᱛᱚᱵᱮ ᱮᱱᱛᱮ ᱨᱮᱦᱚᱸ ᱚᱱᱟ ᱡᱮ ᱵᱷᱩᱞ ᱤᱭᱟᱹ ᱠᱟᱱᱟ, ᱚᱱᱟ ᱫᱚ ᱥᱚᱸᱜᱮ ᱛᱮᱜᱮ ᱠᱚ ᱞᱟᱹᱭ ᱠᱟᱜ ᱠᱚᱣᱟ᱾ ᱚᱱᱟ ᱥᱟᱶᱛᱮ ᱟᱨ ᱢᱤᱫᱴᱟᱝ ᱥᱚᱢᱟᱫᱷᱟᱱ ᱨᱮᱱᱟᱜ ᱦᱚᱨ ᱠᱚ ᱜᱚᱞᱯᱷᱚᱣᱟᱫ ᱞᱮᱭᱟ᱾ ᱚᱱᱟ ᱫᱚ ᱡᱟᱦᱟᱸ ᱜᱨᱮᱥ ᱢᱟᱨᱠ ᱮᱢ ᱠᱟᱛᱮ ᱩᱱᱠᱩ ᱜᱤᱫᱽᱨᱟᱹᱣᱟᱜ ᱢᱤᱫᱴᱟᱝ ᱥᱚᱢᱟᱫᱷᱟᱱ ᱨᱮᱱᱟᱜ ᱦᱚᱨ ᱠᱟᱛᱷᱟ ᱠᱚ ᱜᱟᱞᱢᱟᱨᱟᱣ ᱟᱠᱟᱫᱟ ᱵᱷᱟᱨᱵᱟᱞᱤ ᱜᱮ᱾ ᱟᱫᱚ ᱚᱱᱟ ᱞᱮᱠᱟᱛᱮ ᱡᱮᱦᱮᱛᱩ ᱢᱤᱫᱴᱟᱝ ᱰᱤᱮᱢ, ᱩᱱᱤ ᱫᱚ ᱦᱩᱭᱩᱜ ᱠᱟᱱᱟ ᱡᱮᱞᱟ ᱨᱤᱱᱤᱡ ᱢᱮᱡᱤᱥᱴᱨᱮᱴ ᱠᱟᱱᱟᱭ, ᱚᱱᱟ ᱞᱮᱠᱟᱛᱮ ᱚᱱᱟ ᱠᱟᱛᱷᱟ ᱜᱮ ᱟᱞᱮ ᱦᱚᱸ ᱠᱟᱹᱡ ᱞᱮ ᱦᱮᱸ ᱥᱟᱹᱨᱤ ᱠᱟᱣᱫᱟ᱾ ᱟᱨ ᱱᱚᱣᱟ ᱠᱟᱛᱷᱟ ᱞᱮ ᱢᱮᱱ ᱠᱟᱣᱫᱮᱭᱟ ᱡᱮ ᱚᱵᱚᱥᱥᱳᱭ ᱚᱱᱟ ᱜᱨᱮᱥ ᱢᱟᱨᱠ ᱫᱚ ᱠᱚᱨᱟᱣ ᱦᱩᱭᱩᱜᱼᱟ, ᱡᱟᱛᱮ ᱛᱟᱭᱚᱢ ᱫᱟᱨᱟᱢ ᱱᱚᱝᱠᱟᱱᱟᱜ ᱥᱚᱢᱚᱥᱥᱟ ᱨᱮ ᱟᱞᱚ ᱯᱟᱲᱟᱜ ᱢᱟ᱾ ᱟᱨ ᱚᱱᱟ ᱠᱚ ᱥᱢᱩᱛᱷᱞᱤ ᱮᱰᱩᱠᱮᱥᱚᱱ, ᱚᱞᱚᱜ ᱯᱟᱲᱦᱟᱣ ᱵᱤᱥᱚᱭ ᱫᱚ ᱟᱹᱰᱤ ᱥᱚᱪᱮᱛᱚᱱ ᱠᱟᱛᱮ, ᱟᱹᱰᱤ ᱠᱷᱮᱭᱟᱞ ᱠᱟᱛᱮ ᱚᱱᱛᱚᱛᱚ ᱥᱚᱨᱠᱟᱨ ᱱᱚᱣᱟ ᱡᱤᱱᱤᱥ ᱠᱚᱭ ᱠᱟᱹᱢᱤ ᱢᱟ ᱟᱨ ᱯᱟᱹᱴᱷᱩᱣᱟᱹ ᱠᱚᱣᱟᱜ ᱡᱟᱛᱮ ᱮᱴᱠᱮᱴᱚᱬᱮ ᱟᱞᱚ ᱦᱩᱭᱩᱜ ᱢᱟ᱾ ᱚᱱᱟ ᱞᱮᱠᱟᱛᱮ ᱡᱟᱦᱟᱸ ᱜᱷᱮᱨᱟᱣ ᱨᱮᱱᱟᱜ ᱠᱟᱹᱢᱤ ᱦᱚᱨᱟ ᱛᱟᱦᱮᱸ ᱠᱟᱱᱟ, ᱚᱱᱟ ᱫᱚ ᱛᱷᱩᱠᱟᱹᱢᱚᱜ ᱠᱟᱱᱟ᱾ ᱡᱟᱦᱟᱸ ᱠᱚᱯᱮ ᱥᱟᱯᱲᱟᱣ ᱞᱮᱱ ᱛᱟᱵᱚᱱᱟ, ᱦᱩᱞᱜᱟᱹᱨᱤᱭᱟᱹ ᱠᱚ, ᱫᱤᱞᱜᱟᱹᱨᱤᱭᱟᱹ ᱠᱚ, ᱟᱯᱮ ᱴᱷᱮᱱ ᱱᱤᱭᱟᱹ ᱱᱮᱦᱚᱨ ᱡᱮ ᱜᱟᱯᱟ ᱫᱚ ᱚᱱᱟ ᱫᱚᱵᱚᱱ ᱛᱷᱩᱠᱟᱹᱢ ᱫᱚᱦᱚᱭᱮᱫᱟ ᱥᱮᱵᱚᱱ ᱦᱟᱯᱮᱭᱮᱫᱟ᱾ ᱛᱟᱭᱚᱢ ᱫᱟᱨᱟᱢ ᱡᱩᱫᱤ ᱚᱱᱟ ᱢᱚᱛᱚᱱ ᱵᱟᱝ ᱦᱩᱭᱩᱜᱼᱟ, ᱟᱨᱦᱚᱸ ᱚᱱᱟ ᱵᱚᱱ ᱥᱟᱯᱲᱟᱜᱼᱟ᱾ ᱢᱟ, ᱠᱟᱛᱷᱟ ᱠᱚᱫᱚ ᱱᱟᱜ ᱠᱷᱟᱱ ᱛᱮᱦᱮᱧᱟᱜ ᱜᱟᱞᱢᱟᱨᱟᱣ ᱨᱮᱱᱟᱜ ᱫᱚ ᱱᱤᱜᱼᱤ ᱱᱤᱝᱠᱟᱹ ᱜᱮ ᱦᱟᱸᱜ᱾ ᱟᱪᱪᱷᱟ, ᱟᱵᱚᱨᱮᱱ ᱢᱟ ᱟᱹᱫᱤᱵᱟᱹᱥᱤ ᱜᱟᱛᱟᱠ ᱢᱮᱱᱫᱚ ᱥᱟᱱᱛᱟᱲ ᱜᱟᱛᱟᱠ ᱨᱮᱱ ᱮᱢᱮᱞᱮ ᱮᱢᱯᱤ ᱠᱚ ᱩᱱᱟᱹᱜ ᱢᱮᱱᱟᱜ ᱠᱚ ᱛᱟᱵᱚᱱᱟ, ᱱᱚᱣᱟ ᱤᱫᱤ ᱠᱟᱛᱮ ᱪᱮᱫᱟᱜ ᱩᱱᱠᱩ ᱵᱟᱠᱚ ᱨᱚᱨᱚᱲ ᱠᱟᱱᱟ? ᱟᱫᱚ ᱢᱤᱫᱴᱟᱝ ᱜᱮ MLA MP ᱠᱚᱣᱟᱜ ᱤᱫᱤ ᱠᱟᱛᱮ ᱫᱚ ᱢᱮᱫᱽᱱᱤᱯᱩᱨ ᱛᱚᱞᱞᱟᱴ ᱯᱟᱦᱴᱟ ᱠᱷᱚᱱ ᱫᱚ ᱢᱤᱫᱴᱟᱝ ᱜᱮ ᱩᱭᱦᱟᱹᱨ ᱥᱮ ᱟᱯᱮ ᱴᱷᱮᱱ ᱢᱮᱥᱮᱡᱽ ᱫᱩᱧ ᱞᱟᱹᱭᱟ ᱡᱮ ᱛᱮᱦᱮᱧ ᱡᱟᱦᱟᱸᱭ ᱵᱷᱳᱴ ᱮᱢ ᱠᱟᱛᱮ MLA ᱠᱚᱵᱚᱱ ᱠᱳᱞ ᱟᱠᱟᱫ ᱠᱚᱣᱟ ᱥᱮ MP ᱠᱚᱵᱚᱱ ᱠᱳᱞ ᱟᱠᱟᱫ ᱠᱚᱣᱟ, ᱩᱱᱠᱩ ᱫᱚ ᱟᱵᱚᱨᱮᱱ ᱫᱚ ᱪᱤᱞᱤ ᱦᱚᱸ ᱵᱟᱝ ᱠᱟᱱᱟ ᱠᱚ᱾ ᱵᱷᱳᱴ ᱮᱢ ᱠᱟᱛᱮ ᱩᱱᱠᱩ ᱫᱚᱵᱚᱱ ᱟᱹᱠᱷᱨᱤᱧ ᱜᱤᱰᱤ ᱟᱠᱟᱫ ᱠᱚᱣᱟ ᱫᱤᱠᱩ ᱴᱷᱮᱱ, ᱟᱨ ᱩᱱᱠᱩᱣᱟᱜ ᱫᱚ ᱠᱳᱱᱳ ᱠᱷᱚᱢᱚᱛᱟ ᱦᱚᱸ ᱵᱟᱹᱱᱩᱜ ᱛᱟᱠᱚᱣᱟ ᱟᱨ ᱠᱳᱱᱳ ᱪᱮᱫ ᱠᱚᱨᱟᱣ ᱦᱚᱸ ᱪᱤᱠᱟᱹ ᱵᱟᱹᱱᱩᱜ ᱛᱟᱠᱚᱣᱟ᱾ ᱛᱚᱵᱮ ᱢᱤᱫᱴᱟᱝ ᱛᱮᱫ ᱠᱚ ᱫᱟᱲᱮᱭᱟᱜᱼᱟ, ᱟᱵᱚ ᱥᱟᱱᱛᱟᱲ ᱛᱟᱞᱟᱨᱮ, ᱟᱵᱚᱣᱟᱜ ᱡᱟᱹᱛ ᱛᱟᱞᱟᱨᱮ ᱵᱷᱮᱯᱮᱜᱮᱫ ᱛᱮᱭᱟᱨ ᱞᱟᱹᱜᱤᱫ ᱱᱩᱠᱩ ᱫᱚᱵᱚᱱ ᱠᱳᱞ ᱠᱟᱜ ᱠᱚᱣᱟ᱾ ᱱᱩᱠᱩ ᱫᱚ ᱢᱮᱫ ᱦᱚᱸ ᱵᱟᱹᱱᱩᱜ ᱛᱟᱠᱚᱣᱟ ᱟᱨ ᱪᱮᱫ ᱦᱚᱸ ᱵᱟᱹᱱᱩᱜ ᱛᱟᱠᱚᱣᱟ, ᱩᱱᱠᱩ ᱫᱚᱠᱚ ᱠᱟᱬᱟ ᱜᱮᱭᱟ᱾ ᱤᱱᱟᱹ ᱞᱮᱠᱟᱛᱮ ᱢᱤᱫᱴᱟᱝ ᱜᱤᱧ ᱢᱚᱱᱮᱭᱟ, ᱤᱧ ᱫᱚ ᱱᱤᱭᱟᱹ ᱠᱟᱛᱷᱟ ᱜᱤᱧ ᱞᱟᱹᱭᱟ, ᱟᱵᱚᱜᱮ MLA, ᱟᱵᱚᱜᱮ MP, ᱟᱵᱚᱜᱮ ᱢᱚᱱᱛᱨᱤ, ᱟᱵᱚᱜᱮ ᱡᱷᱚᱛᱚ, ᱟᱵᱚᱜᱮ ᱠᱚᱨᱟᱣ ᱦᱩᱭᱩᱜ ᱛᱟᱵᱚᱱᱟ᱾ ᱟᱨ ᱱᱚᱣᱟ ᱨᱮᱱᱟᱜ ᱵᱩᱜᱤ ᱵᱟᱹᱲᱤᱡ ᱫᱚ ᱟᱵᱚᱜᱮ ᱵᱤᱪᱟᱹᱨ ᱠᱟᱛᱮ ᱨᱟᱭ ᱫᱚ ᱜᱤᱰᱤ ᱦᱩᱭᱩᱜ ᱛᱟᱵᱚᱱᱟ᱾ ᱤᱱᱟᱹ ᱞᱟᱹᱜᱤᱫ ᱛᱮ ᱚᱱᱟ ᱯᱨᱚᱛᱛᱮᱠᱴᱤ ᱯᱚᱫᱚᱠᱷᱮᱯ ᱨᱮ ᱟᱵᱚ ᱦᱚᱸᱜᱼᱚ ᱱᱚᱝᱠᱟᱱᱟᱜ ᱟᱱᱫᱳᱞᱚᱱ ᱨᱮ ᱠᱚᱨᱟᱣ ᱦᱩᱭᱩᱜ ᱠᱟᱱ ᱛᱟᱵᱚᱱᱟ᱾ ᱦᱤᱥᱟᱹᱵ ᱞᱮᱠᱟ ᱛᱮᱫᱚ ᱡᱮᱦᱮᱛᱩ ᱟᱵᱚᱨᱮᱱ ᱱᱩᱠᱩ ᱫᱚ ᱨᱮᱸᱜᱮᱡ ᱛᱮᱛᱟᱝ ᱥᱟᱢᱟᱝ ᱞᱟᱹᱜᱤᱫ ᱥᱮ ᱟᱵᱚᱣᱟᱜ ᱠᱚ ᱞᱟᱹᱭ ᱥᱚᱫᱚᱨᱟ ᱪᱮᱛᱟᱱ ᱛᱷᱟᱠ ᱨᱮ, ᱢᱚᱱᱛᱨᱤ ᱫᱚᱨᱵᱟᱨ ᱨᱮ, ᱠᱤᱱᱛᱩ ᱱᱩᱠᱩ ᱫᱚ ᱢᱤᱫᱴᱟᱝ ᱠᱟᱛᱷᱟ ᱦᱚᱸ ᱵᱟᱠᱚ ᱞᱟᱹᱭ ᱠᱟᱫᱟ᱾ ᱤᱱᱟᱹ ᱛᱮᱜᱮ ᱵᱩᱡᱽᱚᱜ ᱠᱟᱱᱟ ᱱᱤᱛᱚᱜ ᱫᱚ ᱩᱱᱠᱩ ᱫᱚ ᱟᱵᱚᱨᱮᱱ ᱫᱚ ᱵᱟᱝ ᱠᱟᱱᱟ ᱠᱚ᱾ ᱵᱷᱳᱴ ᱮᱢ ᱠᱟᱛᱮ ᱵᱚᱱ ᱠᱳᱞ ᱠᱟᱜ ᱠᱚᱣᱟ ᱟᱨ ᱩᱱᱠᱩ ᱫᱚᱠᱚ ᱮᱴᱟᱜ ᱟᱠᱟᱱᱟ ᱥᱮ ᱠᱚ ᱫᱤᱠᱩ ᱟᱠᱟᱱᱟ, ᱱᱤᱝᱠᱟᱹᱱᱟᱜ ᱠᱟᱛᱷᱟ ᱜᱮ ᱩᱭᱦᱟᱹᱨ ᱦᱤᱡᱩᱜ ᱠᱟᱱᱟ᱾ ᱟᱪᱪᱷᱟ, ᱱᱚᱣᱟ ᱚᱞᱚᱜ ᱯᱟᱲᱦᱟᱜ ᱵᱟᱠᱷᱨᱟ ᱛᱮ ᱟᱵᱚᱣᱟᱜ ᱢᱟ ᱟᱹᱰᱤ ᱩᱛᱟᱹᱨ, ᱟᱹᱰᱤ ᱟᱢᱫᱟ ᱥᱚᱝᱜᱚᱴᱷᱚᱱ ᱢᱮᱱᱟᱜᱼᱟ, ᱢᱮᱱᱠᱷᱟᱱ ᱱᱚᱣᱟ ᱤᱫᱤ ᱠᱟᱛᱮ ᱮᱴᱟᱜ ᱥᱚᱝᱜᱚᱴᱷᱚᱱᱟᱜ ᱱᱚᱝᱠᱟ ᱩᱠᱩᱨ ᱥᱳᱥᱟᱞ ᱢᱤᱰᱤᱭᱟ ᱛᱟᱞᱟᱛᱮ ᱠᱤᱝᱵᱟ ᱯᱷᱮᱥ ᱴᱩ ᱯᱷᱮᱥ ᱪᱮᱫ ᱦᱚᱸ ᱵᱟᱝ ᱫᱤᱥᱟᱹᱜ ᱠᱟᱱᱟ᱾ ᱱᱚᱣᱟ ᱤᱫᱤ ᱠᱟᱛᱮ ᱡᱩᱫᱤ ᱢᱤᱫ ᱵᱟᱨ ᱠᱟᱛᱷᱟ ᱵᱤᱱ ᱞᱟᱹᱭ ᱠᱮᱭᱟ, ᱟᱹᱰᱤ ᱜᱮ ᱱᱟᱯᱟᱭ ᱠᱚᱜᱼᱟ᱾ ᱛᱚᱵᱮ ᱟᱫᱚ ᱢᱮᱫᱽᱱᱤᱯᱩᱨ ᱛᱚᱞᱞᱟᱴ ᱨᱮᱫᱚ ᱡᱷᱚᱛᱚ ᱜᱮ ᱜᱚᱲᱚ ᱜᱚᱯᱚᱲᱚ ᱢᱮᱱᱟᱜ ᱠᱚᱣᱟ᱾ ᱱᱚᱰᱮ ᱯᱳᱭᱞᱳ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱮᱱᱟᱭᱟ, ᱚᱱᱟ ᱥᱟᱶᱛᱮ ᱢᱟᱪᱮᱫ ᱢᱟᱰᱣᱟ ᱢᱮᱱᱟᱭᱟ, ᱚᱱᱟ ᱥᱟᱶᱛᱮ ᱰᱟᱠᱛᱟᱨ ᱮᱥᱳᱥᱤᱭᱮᱥᱚᱱ ᱢᱮᱱᱟᱜ ᱠᱚᱣᱟ, ᱚᱱᱟ ᱥᱟᱶᱛᱮ ᱥᱮᱢᱞᱮᱫ ᱦᱚᱸ ᱢᱮᱱᱟᱜ ᱠᱚᱣᱟ᱾ ᱥᱟᱱᱟᱢ ᱠᱚᱣᱟᱜ ᱜᱚᱲᱚ ᱜᱚᱯᱚᱲᱚ ᱛᱮᱜᱮ ᱛᱚ ᱱᱚᱣᱟ ᱯᱟᱨᱜᱟᱱᱟ ᱵᱟᱵᱟ ᱠᱚᱣᱟᱜ ᱫᱟᱲᱮ ᱫᱚ᱾ ᱟᱫᱚ ᱤᱱᱟᱹ ᱞᱮᱠᱟᱛᱮ ᱡᱮ ᱵᱟᱹᱱᱩᱜ ᱠᱚᱣᱟ ᱢᱮᱱᱛᱮ ᱫᱚ ᱠᱟᱛᱷᱟ ᱫᱚ ᱵᱟᱝ ᱠᱟᱱᱟ, ᱥᱟᱱᱟᱢ ᱠᱚᱜᱮ ᱜᱟᱛᱮ ᱜᱟᱯᱟᱛᱮ ᱠᱟᱛᱮ ᱢᱮᱱᱟᱜ ᱵᱚᱱᱟ ᱟᱨ ᱵᱚᱱ ᱠᱟᱹᱢᱤ ᱤᱫᱤᱭᱟ᱾ ᱡᱟᱦᱟᱱᱟᱜ ᱜᱮ ᱠᱟᱹᱢᱤ ᱨᱮ, ᱠᱟᱹᱥᱱᱤ ᱨᱮ ᱮᱛᱚᱢ ᱠᱚᱭᱮᱜᱼᱟ, ᱚᱱᱟ ᱫᱚ ᱟᱹᱲᱤᱥ ᱨᱮᱱᱟᱜ ᱠᱟᱛᱷᱟ ᱫᱚ ᱵᱟᱝ ᱠᱟᱱ ᱜᱮᱭᱟ᱾ ᱡᱷᱚᱛᱚ ᱡᱟᱦᱮᱨ ᱵᱚᱸᱜᱟ ᱥᱟᱱᱛᱟᱲ ᱠᱚᱫᱚ ᱢᱤᱫ ᱢᱚᱱᱮ ᱢᱤᱫ ᱡᱤᱣᱤ ᱛᱮ ᱜᱟᱛᱮ ᱜᱟᱯᱟᱛᱮ ᱛᱮᱵᱚᱱ ᱠᱟᱹᱢᱤᱭᱟ, ᱱᱤᱭᱟᱹ ᱠᱟᱛᱷᱟ ᱜᱮ ᱟᱨᱫᱟᱥ ᱫᱚ᱾ ᱛᱮᱦᱮᱧᱟᱜ ᱡᱟᱦᱟᱸ ᱜᱟᱞᱢᱟᱨᱟᱣ ᱪᱮᱛᱟᱱ ᱛᱷᱚᱠ ᱨᱮᱯᱮ ᱪᱟᱞᱟᱣ ᱞᱮᱱ ᱛᱟᱵᱚᱣᱟ, ᱚᱱᱟ ᱜᱟᱞᱢᱟᱨᱟᱣ ᱠᱚ ᱡᱩᱫᱤ ᱦᱟᱯᱮᱱ ᱫᱤᱱ ᱨᱮ ᱵᱟᱭ ᱥᱟᱹᱨᱤᱜᱼᱟ ᱥᱮ ᱵᱟᱭ ᱡᱚ ᱵᱤᱞᱤᱜᱼᱟ, ᱛᱟᱦᱚᱞᱮ ᱦᱟᱯᱮᱱ ᱫᱤᱱ ᱨᱮ ᱚᱠᱟ ᱞᱮᱠᱟᱱ ᱥᱟᱯᱲᱟᱣ ᱠᱟᱹᱢᱤ ᱦᱚᱨᱟ ᱨᱮᱵᱚᱱ ᱟᱬᱜᱚᱱᱟ ᱥᱮ ᱪᱮᱫ ᱵᱚᱱ ᱪᱤᱠᱟᱹ ᱫᱟᱲᱮᱭᱟᱜᱼᱟ, ᱚᱱᱟ ᱠᱚ ᱡᱩᱫᱤ ᱢᱤᱫ ᱵᱟᱨ ᱠᱟᱛᱷᱟ ᱠᱷᱟᱴᱚ ᱢᱟᱪᱷᱟ ᱛᱮᱵᱤᱱ ᱞᱟᱹᱭᱟ, ᱟᱹᱰᱤ ᱜᱮ ᱱᱟᱯᱟᱭ ᱠᱚᱜᱼᱟ᱾ ᱱᱚᱣᱟ ᱡᱩᱫᱤ ᱵᱟᱝ ᱡᱚᱣᱟᱜ ᱥᱮ ᱵᱟᱝ ᱥᱟᱹᱜᱩᱱᱚᱜᱼᱟ ᱱᱚᱣᱟ ᱠᱟᱹᱢᱤ, ᱛᱚᱠᱷᱚᱱ ᱫᱚ ᱚᱱᱟ ᱨᱮᱱᱟᱜ ᱩᱱ ᱫᱚ ᱯᱚᱨᱤᱥᱛᱷᱤᱛᱤ ᱜᱮ ᱞᱟᱹᱭ ᱟᱵᱚᱱᱟ ᱩᱱ ᱚᱠᱛᱚ ᱨᱮ ᱪᱮᱫ ᱠᱟᱹᱢᱤ ᱦᱚᱨᱟ ᱵᱚᱱ ᱦᱟᱛᱟᱣᱟ᱾ ᱚᱱᱟ ᱵᱟᱲᱟᱭ ᱦᱚᱪᱚ ᱠᱟᱛᱮ ᱜᱮ ᱮᱸᱜᱟᱧ ᱠᱚ, ᱟᱹᱯᱩᱧ ᱠᱚ, ᱵᱚᱭᱦᱟ ᱠᱚ, ᱢᱤᱥᱨᱟ ᱠᱚ, ᱥᱟᱱᱟᱢ ᱠᱚᱜᱮ ᱡᱟᱦᱟᱸ ᱯᱚᱨᱤᱠᱠᱷᱟ ᱥᱮᱱᱴᱟᱨ ᱜᱷᱮᱨᱟᱣ ᱨᱮᱱᱟᱜ ᱠᱟᱹᱢᱤ ᱦᱚᱨᱟ ᱛᱟᱦᱮᱸ ᱠᱟᱱᱟ, ᱚᱱᱟ ᱫᱚᱵᱚᱱ ᱛᱷᱩᱠᱟᱹᱢ ᱫᱟ᱾ ᱟᱨ ᱱᱟᱭᱛᱮ ᱱᱟᱯᱟᱭ ᱛᱮ ᱥᱟᱱᱟᱢ ᱠᱚᱜᱮ ᱫᱚᱦᱲᱟ ᱠᱟᱨᱛᱮ ᱟᱨᱚ ᱜᱚᱰ ᱡᱚᱦᱟᱨ ᱤᱧ ᱵᱟᱲᱟᱭ ᱦᱚᱪᱚᱭᱮᱫ᱾ ᱟᱹᱰᱤ ᱟᱹᱰᱤ ᱥᱟᱨᱦᱟᱣ ᱛᱚᱞᱟᱴ ᱯᱟᱨᱜᱟᱱᱟ ᱵᱟᱵᱟ᱾